ᱛᱚ ᱯᱷᱟᱭᱱᱟᱞᱤ ᱥᱮᱴᱮᱨ ᱮᱱᱟᱞᱤᱧ ᱱᱚᱜᱼᱚᱭ ᱮᱭᱟᱨᱯᱳᱨᱴ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱮᱭᱟᱨᱯᱳᱨᱴ, ᱱᱚᱣᱟ ᱫᱚ ᱤᱭᱟᱹ ᱠᱟᱱ ᱜᱮᱭᱟ, ᱮᱭᱟᱨᱯᱳᱨᱴ ᱜᱮ ᱠᱟᱱᱟ᱾ ᱛᱚ ᱱᱚᱰᱮ ᱫᱚᱠᱟᱱ ᱠᱚᱯᱮ ᱧᱮᱞ ᱫᱟᱲᱮᱭᱟᱜ ᱠᱟᱱᱟ, ᱟᱹᱰᱤ ᱨᱚᱠᱚᱢ ᱡᱤᱱᱤᱥ ᱠᱚ ᱧᱟᱢᱚᱜᱼᱟ, ᱵᱤᱵᱷᱤᱱᱱᱚ ᱨᱚᱠᱚᱢ ᱚᱱᱠᱟ ᱤᱭᱟᱹ ᱠᱚ ᱫᱚᱠᱟᱱ ᱟᱠᱟᱫᱼᱟ, ᱦᱟᱱᱟ ᱱᱟᱣᱟ ᱟᱹᱰᱤ ᱠᱤᱪᱷᱩ᱾ ᱛᱚ ᱟᱹᱞᱤᱧ ᱫᱚ ᱱᱤᱛᱚᱜ ᱯᱷᱟᱥᱴ ᱱᱤᱛᱚᱜ ᱵᱳᱨᱰᱤᱝ ᱯᱟᱥ ᱞᱤᱧ ᱤᱭᱟᱹᱭᱟ, ᱵᱳᱨᱰᱤᱝ ᱯᱟᱥ ᱞᱤᱧ ᱩᱰᱩᱠᱟᱭᱟ ᱢᱟᱲᱟᱝ᱾ ᱛᱚ ᱜᱩᱜᱚᱞ ᱨᱮᱦᱚᱸ ᱜᱟᱱᱚᱜ ᱜᱮᱭᱟ ᱢᱳᱵᱟᱭᱤᱞ ᱛᱮ᱾ ᱛᱚ ᱩᱱᱤ ᱞᱟᱹᱭᱫᱟᱭ ᱡᱮ ᱤᱧ ᱫᱚ ᱜᱩᱜᱚᱞ ᱨᱮᱫᱚ ᱵᱟᱝᱟ, ᱞᱟᱹᱭᱮᱫᱼᱟᱭ ᱚᱠᱟᱨᱮ ᱩᱰᱩᱠᱟᱠᱚ ᱢᱮᱥᱤᱱ ᱨᱮ, ᱚᱱᱟᱨᱮ ᱥᱮᱬᱟ ᱟᱹᱧ ᱢᱮ᱾ ᱛᱚ ᱚᱱᱟ ᱜᱮᱞᱤᱧ ᱯᱟᱸᱡᱟᱭᱮᱫᱼᱟ᱾ ᱱᱚᱜᱼᱚᱭ ᱜᱚᱴᱟ ᱦᱟᱱᱛᱮ ᱱᱟᱛᱮ ᱞᱤᱧ ᱫᱟᱬᱟ ᱵᱟᱲᱟᱭᱮᱫᱼᱟ, ᱠᱚᱭᱚᱜ ᱵᱟᱲᱟᱭᱮᱫᱼᱟ ᱞᱤᱧ᱾ ᱟᱨ ᱱᱚᱰᱮ ᱠᱟᱹᱴᱤᱡ ᱢᱟᱨᱟᱝ ᱜᱮᱭᱟ ᱛᱚ, ᱮᱭᱟᱨᱯᱳᱨᱴ ᱴᱟᱜ ᱠᱟᱹᱴᱤᱡ ᱢᱟᱨᱟᱝ ᱧᱚᱜ ᱜᱮᱭᱟ᱾ ᱛᱚ ᱚᱱᱟ ᱜᱮᱞᱤᱧ ᱯᱟᱸᱡᱟ ᱵᱟᱲᱟᱭᱟ ᱚᱠᱟᱨᱮ ᱧᱟᱢᱚᱜᱼᱟ᱾ ᱛᱚ ᱠᱚᱱᱯᱷᱤᱭᱩᱡᱚᱜ ᱠᱟᱱᱟᱞᱤᱧ᱾ ᱯᱷᱟᱭᱱᱟᱞᱤ ᱱᱤᱛᱚᱜ ᱫᱚ ᱪᱮᱛᱟᱱ ᱞᱤᱧ ᱨᱟᱠᱟᱵ ᱠᱟᱱᱟ᱾ ᱢᱟᱱᱮ ᱟᱹᱰᱤᱜᱟᱱ ᱪᱮᱛᱟᱱ ᱨᱟᱠᱟᱵ ᱦᱩᱭᱩᱜᱼᱟ, ᱵᱟᱨᱭᱟ ᱥᱤᱲᱤ ᱞᱤᱧ ᱨᱟᱠᱟᱵ ᱮᱱᱟ ᱚᱞᱨᱮᱰᱤ᱾ ᱛᱚ ᱮᱠᱫᱚᱢ ᱴᱚᱯ ᱨᱮ ᱚᱱᱟ ᱢᱮᱥᱤᱱ ᱫᱚ ᱮᱠᱫᱚᱢ ᱴᱚᱯ ᱨᱮ ᱢᱮᱱᱟᱜᱼᱟ᱾ ᱛᱚ ᱢᱮᱰᱟᱢ ᱞᱤᱧ ᱠᱩᱞᱤ ᱠᱮᱫᱮᱭᱟ, ᱢᱮᱰᱟᱢ ᱞᱤᱧ ᱠᱩᱞᱤ ᱠᱮᱫᱮ ᱠᱷᱟᱱᱮ ᱞᱟᱹᱭᱟᱫ ᱞᱤᱧᱟᱹ, ᱞᱟᱹᱭᱮᱫᱼᱟ ᱪᱮᱛᱟᱱ ᱨᱮ ᱧᱟᱢᱚᱜᱼᱟ᱾ ᱛᱚ ᱚᱸᱰᱮ ᱜᱮᱞᱤᱧ ᱪᱟᱞᱟᱜ ᱠᱟᱱᱟ ᱱᱤᱛᱚᱜ ᱫᱚ᱾ ᱟᱨ ᱟᱥᱟᱭᱟᱹᱧ ᱱᱚᱣᱟ ᱫᱚ ᱵᱮᱥᱤ ᱢᱟᱨᱟᱝ ᱫᱚ ᱵᱟᱹᱧ ᱡᱩᱛᱮᱜᱼᱟ ᱱᱟᱦᱟᱜ ᱵᱷᱤᱰᱤᱭᱳ ᱴᱟ᱾ ᱛᱚ ᱢᱟᱨᱟᱝ ᱵᱷᱤᱰᱤᱭᱳᱧ ᱡᱩᱛᱮᱫ ᱠᱷᱟᱱ ᱩᱱᱟᱹᱝ ᱵᱟᱯᱮ ᱧᱮᱞᱮᱜᱼᱟ, ᱵᱷᱤᱭᱩᱥ ᱵᱟᱝ ᱦᱤᱡᱩᱜ ᱠᱟᱱᱟ᱾ ᱛᱚ ᱚᱱᱟ ᱠᱷᱟᱹᱛᱤᱨ ᱥᱚᱨᱴ ᱥᱚᱨᱴ ᱵᱷᱤᱰᱤᱭᱳ ᱜᱮ ᱦᱟᱸᱜ ᱤᱧ ᱰᱟᱞᱟᱣᱟ, ᱵᱞᱚᱜ ᱵᱷᱤᱰᱤᱭᱳ᱾ ᱛᱚ ᱪᱚᱞᱚ, ᱟᱥᱟᱭᱟᱹᱧ ᱱᱚᱣᱟ ᱦᱚᱯᱚᱱ ᱧᱚᱜ ᱵᱷᱤᱰᱤᱭᱳ ᱨᱮ ᱛᱤᱱᱟᱹᱝ ᱫᱩᱞᱟᱹᱲ ᱯᱮ ᱮᱢᱚᱜ ᱠᱟᱱᱟ᱾ ᱛᱚ ᱟᱥᱟᱭᱟᱹᱧ ᱵᱷᱟᱹᱜᱤ ᱛᱮ ᱛᱟᱦᱮᱱ ᱯᱮ, ᱥᱩᱠ ᱨᱮ ᱛᱟᱦᱮᱱ ᱯᱮ, ᱦᱮᱞᱫᱤ ᱜᱮ ᱛᱟᱦᱮᱱ ᱛᱟᱵᱚᱱ ᱯᱮ᱾ ᱟᱨ ᱟᱯᱮ ᱦᱚᱸ ᱡᱩᱫᱤ ᱮᱨᱳᱯᱞᱮᱱ ᱨᱮ ᱫᱮᱡ ᱨᱮᱱᱟᱜ ᱟᱥᱟ ᱯᱮ ᱢᱮᱱᱟᱜ ᱛᱟᱯᱮᱭᱟ, ᱛᱟᱦᱚᱞᱮ ᱯᱮ ᱦᱮᱡ ᱫᱟᱲᱮᱭᱟᱜᱼᱟ, ᱫᱮᱡ ᱫᱟᱲᱮᱭᱟᱜᱼᱟ ᱯᱮ, ᱠᱳᱱᱳ ᱚᱥᱩᱵᱤᱫᱷᱟ ᱵᱟᱝᱟ, ᱟᱨᱟᱢ ᱥᱮ, ᱪᱮᱫ ᱦᱚᱸ ᱴᱮᱱᱥᱮᱱ ᱵᱟᱝᱟ᱾